ᱟᱸᱡᱚᱢ ᱠᱤᱫᱟᱹᱧ᱾ ᱟᱸᱡᱚᱢ ᱠᱮᱫᱟᱢ? ᱢᱚᱡᱮᱢ ᱟᱹᱭᱠᱟᱹᱣ ᱞᱮᱫᱟ ᱥᱮ ᱵᱟᱝ? ᱟᱹᱰᱤ ᱢᱚᱡᱽ ᱫᱚ ᱵᱟᱝ᱾ ᱟᱹᱰᱤ ᱢᱚᱡᱽ ᱫᱚ ᱵᱟᱝ? ᱪᱮᱠᱟ ᱵᱩᱡᱷᱟᱹᱣᱟᱢ ᱡᱤ? ᱦᱟᱞᱠᱟ ᱦᱟᱞᱠᱟ ᱨᱮᱫᱚ, ᱦᱟᱸ? ᱟᱨᱮ ᱡᱩᱫᱤ ᱟᱯᱮ ᱫᱚ ᱫᱩᱞᱟᱹᱲ ᱫᱚ ᱥᱟᱨᱥᱟᱣ ᱨᱮᱜᱮ ᱛᱟᱦᱮᱱᱟ, ᱱᱤᱛᱚᱜ ᱫᱚ ᱵᱟᱹᱠᱤ ᱜᱮᱭᱟ᱾ ᱤᱧᱟᱹᱜ ᱥᱟᱹᱨᱤ ᱫᱩᱞᱟᱹᱲ ᱫᱚ ᱟᱹᱣᱨᱤᱢ ᱵᱟᱲᱟᱭ ᱧᱟᱢᱟ᱾ ᱛᱚᱵᱮ ᱤᱧᱟᱹᱜ ᱥᱟᱹᱨᱤ ᱫᱩᱞᱟᱹᱲᱮᱢ ᱧᱟᱢ ᱠᱷᱟᱱ ᱢᱤᱫ ᱫᱚᱢ ᱫᱤᱱ ᱦᱚᱸ ᱵᱟᱢ ᱦᱤᱲᱤᱧᱟ᱾ ᱚᱲᱟᱜ ᱨᱮ ᱫᱟᱠᱟ ᱡᱚᱢ ᱦᱚᱸ ᱵᱟᱢ ᱢᱚᱱᱮᱭᱟᱢᱟ᱾ ᱯᱤᱸᱰᱟᱹ ᱨᱮ ᱫᱩᱲᱩᱵ ᱠᱟᱛᱮ ᱢᱮᱱᱟ, "ᱤᱧ ᱫᱚ ᱛᱤᱥᱤᱧ ᱧᱟᱯᱟᱢᱟ?" ᱞᱟᱹᱭ ᱢᱮ᱾ ᱛᱟᱹᱨᱤᱠᱟ᱾ ᱟᱪᱪᱷᱟ, ᱚᱲᱟᱜ ᱨᱮᱫᱚ ᱚᱠᱚᱭ ᱠᱚ ᱢᱮᱱᱟᱜ ᱠᱚᱣᱟ? ᱜᱚᱜᱚ ᱵᱟᱹᱱᱩᱭᱟ, ᱤᱧ ᱜᱚᱲᱚᱢᱤᱧ ᱦᱟᱲᱟᱢ ᱢᱮᱱᱟᱭᱟ᱾ ᱚ, ᱟᱢ ᱜᱚᱜᱚ ᱫᱚ ᱵᱟᱹᱱᱩᱭᱟ? ᱜᱚᱲᱚᱢᱮ ᱦᱟᱲᱟᱢ ᱢᱮᱱᱟᱭᱟ? ᱪᱮ, ᱜᱚᱲᱚᱢᱮ ᱦᱟᱲᱟᱢ ᱟᱢ ᱜᱚᱜᱚ ᱫᱚ ᱡᱚᱢ ᱠᱮᱫᱮᱭᱟ? ᱤᱧ ᱫᱚᱧ ᱢᱮᱱᱟ ᱡᱮ ᱟᱨ ᱵᱚᱭᱦᱟ ᱠᱚᱫᱚ ᱵᱟᱹᱱᱩᱜ ᱠᱚᱣᱟ? ᱚ, ᱦᱩᱭᱱᱟ, ᱯᱷᱟᱭᱫᱟ ᱩᱴᱷᱟ ᱞᱤᱭᱟ ᱡᱤ᱾ ᱚᱱᱠᱟᱱ ᱠᱩᱲᱤ ᱜᱤᱧ ᱠᱩᱥᱤᱭᱟᱠᱚᱣᱟ, ᱡᱟᱦᱟᱸ ᱚᱲᱟᱜ ᱨᱮ ᱵᱟᱹᱱᱩᱜ ᱠᱚ᱾ ᱟᱨ ᱧᱟᱯᱟᱢᱚᱜ ᱨᱮᱦᱚᱸ ᱵᱚᱞᱮ ᱠᱳᱱᱳ ᱫᱤᱠᱠᱟᱛ ᱜᱮ ᱵᱟᱢ ᱟᱹᱭᱠᱟᱹᱣᱟ᱾ ᱰᱟᱭᱨᱮᱠᱴ ᱚᱲᱟᱜ ᱤᱧ ᱪᱟᱞᱟᱜᱼᱟ, ᱥᱮ ᱵᱟᱝ? ᱪᱮᱫ ᱵᱟᱠᱷᱨᱟ ᱰᱟᱭᱨᱮᱠᱴ ᱫᱚᱢ ᱪᱟᱞᱟᱜᱼᱟ? ᱟᱢ ᱴᱷᱮᱱ ᱧᱟᱯᱟᱢᱚᱜ ᱡᱤ᱾ ᱟᱢ ᱨᱮ ᱤᱧ ᱨᱮ ᱥᱟᱹᱨᱤ ᱫᱩᱞᱟᱹᱲ ᱢᱮᱱᱟᱜ ᱛᱟᱢᱟ ᱥᱮ ᱵᱟᱝ? ᱤᱱᱟᱹ ᱞᱟᱹᱭ ᱢᱮ᱾ ᱫᱩᱞᱟᱹᱲ ᱢᱟ ᱢᱮᱱᱟᱜ ᱛᱤᱧ ᱜᱮ, ᱟᱫᱚ ᱛᱷᱚᱲᱟ ᱛᱷᱚᱲᱟᱢ ᱫᱩᱞᱟᱹᱲᱤᱧ ᱠᱷᱟᱡ ᱫᱚ ᱦᱩᱭᱩᱜ ᱛᱮ? ᱟᱨᱮ ᱥᱟᱹᱨᱤ ᱢᱚᱱᱛᱮᱧ ᱫᱩᱞᱟᱹᱲ ᱢᱮᱭᱟ᱾ ᱤᱧ ᱞᱮᱠᱟᱱ ᱠᱚᱲᱟ ᱫᱚ ᱟᱹᱣᱨᱤᱢ ᱧᱟᱢ ᱠᱚᱣᱟ᱾ ᱤᱧ ᱫᱚ ᱥᱟᱹᱨᱤ ᱥᱟᱹᱨᱤ ᱜᱤᱧ ᱫᱩᱞᱟᱹᱲᱟ᱾ ᱛᱚᱵᱮ ᱤᱧᱤᱧ ᱫᱩᱞᱟᱹᱲ ᱞᱮᱱ ᱠᱷᱟᱡ ᱵᱟᱝ, ᱵᱟᱨ ᱯᱮ ᱢᱟᱹᱦᱱᱟᱹ ᱨᱮᱜᱮ ᱥᱟᱞᱟ ᱞᱟᱡ ᱰᱩᱵ ᱰᱩᱵᱩ ᱩᱛᱟᱹᱨᱚᱜ ᱛᱟᱢᱟ᱾ ᱛᱚᱵᱮ ᱤᱧ ᱞᱮᱠᱟᱱ ᱠᱚᱲᱟ ᱫᱚ ᱵᱟᱢ ᱧᱟᱢ ᱠᱚᱣᱟ ᱥᱮ ᱵᱟᱝ? ᱟᱴᱠᱟᱨ ᱠᱟᱜ ᱠᱚᱜᱮᱭᱟ᱾ ᱟᱢ ᱞᱮᱠᱟᱱ ᱠᱚᱲᱟ ᱫᱚ ᱵᱟᱹᱧ ᱧᱟᱢ ᱫᱟᱲᱮᱭᱟᱠᱚᱣᱟ ᱛᱮ ᱟᱢ ᱠᱷᱚᱡ ᱡᱩᱫᱟᱹ ᱠᱚ᱾ ᱟᱨ ᱦᱟᱢᱨᱟ ᱯᱟᱣᱟᱨ ᱟᱹᱰᱤ ᱰᱷᱮᱨ ᱜᱮᱭᱟ, ᱤᱧᱟᱹᱜ ᱯᱟᱣᱟᱨ ᱫᱚ ᱟᱹᱰᱤ ᱰᱷᱮᱨ ᱜᱮᱭᱟ᱾ ᱵᱟᱲᱟᱭᱟᱢ? ᱟᱢ ᱠᱷᱟᱹᱛᱤᱨ ᱛᱮ ᱤᱧ ᱛᱤᱱᱟᱹᱜ ᱫᱤᱱ ᱰᱟᱺᱜᱩᱣᱟᱹ ᱢᱤᱱᱟᱹᱧᱟ᱾ ᱟᱞᱚ ᱯᱟᱸᱠ᱾ ᱟᱢ ᱠᱷᱟᱹᱛᱤᱨ ᱛᱮ ᱤᱧ 15 ᱥᱟᱞ ᱰᱟᱺᱜᱩᱣᱟᱹ ᱢᱤᱱᱟᱹᱧᱟ᱾ ᱚᱱᱟ ᱠᱷᱟᱹᱛᱤᱨ ᱛᱮ ᱥᱟᱞᱟ ᱤᱧ ᱜᱚᱜᱚ ᱵᱟᱵᱟ ᱤᱧ ᱵᱟᱠᱚ ᱵᱟᱹᱦᱩᱣᱟᱹᱧ ᱠᱟᱱᱟ᱾ ᱤᱧ ᱛᱩᱞ ᱠᱩᱲᱤ ᱦᱚᱸᱠᱚ ᱡᱟᱶᱟᱭ ᱪᱟᱵᱟᱭᱮᱱᱟ᱾ ᱟᱨ ᱠᱚᱲᱟ ᱦᱚᱸᱠᱚ ᱵᱟᱹᱦᱩᱱᱟ᱾ ᱵᱟᱲᱟᱭᱟᱢ ᱪᱮᱫ ᱠᱷᱟᱹᱛᱤᱨ? ᱟᱢ ᱠᱷᱟᱹᱛᱤᱨ᱾ ᱪᱮᱫᱟᱜ ᱟᱢ ᱫᱚ ᱤᱧ ᱫᱚ ᱟᱹᱰᱤ ᱟᱹᱰᱤᱧ ᱫᱩᱞᱟᱹᱲ ᱠᱟᱜ ᱢᱮᱭᱟ, ᱥᱮ ᱵᱟᱝ? ᱡᱚᱴᱮᱫ ᱦᱚᱪᱚᱣᱟᱜ ᱠᱟᱱ ᱜᱮᱭᱟ ᱡᱤ, ᱯᱷᱟᱭᱫᱟ ᱫᱚ ᱦᱩᱭᱩᱜ ᱜᱮᱭᱟ᱾ ᱱᱤᱭᱟᱹ ᱵᱩᱜᱤ ᱛᱟᱢ ᱦᱚᱢ ᱡᱚᱴᱮᱫ ᱦᱚᱪᱚᱜ ᱠᱟᱱ᱾ ᱵᱟᱲᱟᱭᱟᱢ? ᱤᱧ ᱟᱢ ᱠᱷᱟᱹᱛᱤᱨ ᱚᱱᱟᱛᱮ ᱰᱟᱺᱜᱩᱣᱟᱹ ᱢᱤᱱᱟᱹᱧᱟ᱾ ᱤᱧ ᱛᱩᱞ ᱠᱩᱲᱤ ᱦᱚᱸᱠᱚ ᱡᱟᱶᱟᱭᱮᱱᱟ᱾